ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱟᱥᱴᱨᱤᱭᱚ ᱟᱹᱫᱤᱵᱟᱹᱥᱤ ᱱᱮᱛᱟ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ অবিলম্বে আদিবাসী সমাজে সংবিধান গণতন্ত্র লাগু করতে হবে। করতে হবে, করতে হবে। আদিবাসী সমাজে, গ্রাম্য সমাজে গণতন্ত্র লাগু করতে হবে। করতে হবে, করতে হবে। আদিবাসী অভিযান জিন্দাবাদ। জিন্দাবাদ, জিন্দাবাদ। আদিবাসী সমাজে গণতন্ত্র লাগু করতে হবে। করতে হবে, করতে হবে। আদিবাসী অভিযান জিন্দাবাদ। জিন্দাবাদ, জিন্দাবাদ। অবিলম্বে আদিবাসী গ্রাম্য সমাজে সংবিধান গণতন্ত্র লাগু করতে হবে। করতে হবে, করতে হবে। রাষ্ট্রীয় নেতা সালখান মুর্মু জিন্দাবাদ। জিন্দাবাদ, জিন্দাবাদ। অবিলম্বে ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ অবিলম্বে আদিবাসী গ্রাম্য সমাজে সংবিধান গণতন্ত্র লাগু করতে হবে। করতে হবে, করতে হবে। অবিলম্বে আদিবাসী গ্রাম্য সমাজে সংবিধান গণতন্ত্র লাগু করতে হবে। করতে হবে, করতে হবে। ᱡᱚᱦᱟᱨ ᱜᱮ ᱜᱚᱢᱠᱮ᱾ ᱡᱚᱦᱟᱨ ᱜᱮ᱾ ᱛᱮᱦᱮᱧ ᱱᱚᱜᱼᱚᱭ ᱡᱮ ᱥᱟᱛᱩᱲᱤ ᱵᱞᱚᱠ ᱨᱮ ᱦᱮᱡ ᱠᱟᱛᱮ ᱡᱟᱦᱟᱸ ᱫᱷᱚᱨᱱᱟ ᱯᱨᱚᱫᱚᱨᱥᱚᱱ ᱥᱮ ᱡᱟᱦᱟᱱᱟᱜ ᱢᱮᱢᱳᱨᱮᱱᱰᱟᱢ ᱯᱮ ᱪᱟᱞ ᱟᱫᱮᱭᱟ ᱢᱟᱱᱚᱱᱤᱭᱚ ᱵᱤᱰᱤᱳ ᱥᱟᱦᱮᱵᱽ, ᱛᱚ ᱱᱚᱣᱟ ᱢᱮᱢᱳᱨᱮᱱᱰᱟᱢ ᱤᱫᱤ ᱠᱟᱛᱮ ᱵᱤᱰᱤᱳ ᱥᱟᱦᱮᱵᱽ ᱟᱯᱮ ᱪᱮᱫ ᱠᱚ ᱫᱤᱥ ᱦᱩᱫᱤᱥᱮ ᱞᱟᱹᱭᱟᱫ ᱯᱮᱭᱟ? ᱡᱚᱦᱟᱨ ᱜᱮ᱾ ᱛᱮᱦᱮᱧ ᱫᱚ ᱱᱚᱜᱼᱚᱭ ᱵᱤᱰᱤᱳ ᱢᱟᱨᱯᱷᱚᱛ ᱨᱟᱥᱴᱨᱚᱯᱚᱛᱤ ᱴᱷᱮᱱ ᱱᱚᱣᱟ ᱥᱟᱨᱟᱞᱤᱯᱤ ᱛᱟᱦᱮᱸ ᱠᱟᱱᱟ ᱪᱟᱞ᱾ ᱟᱫᱚ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱤᱨᱫᱮᱥ ᱛᱮ ᱥᱟᱛ ᱨᱟᱡᱽ ᱨᱮ ᱱᱚᱜᱼᱚᱭ ᱰᱮᱯᱩᱴᱮᱥᱚᱱ ᱫᱷᱚᱨᱱᱟ ᱦᱩᱭᱩᱜ ᱠᱟᱱᱟ᱾ ᱟᱫᱚ ᱛᱮᱦᱮᱧ ᱥᱟᱛᱩᱲᱤ ᱨᱮ ᱦᱩᱭᱱᱟ᱾ ᱟᱨ ᱱᱩᱭ ᱵᱤᱰᱤᱳ ᱥᱟᱦᱮᱵᱽ ᱟᱹᱰᱤ ᱵᱮᱥ ᱛᱮ ᱨᱚᱲ ᱠᱮᱫᱟᱭ᱾ ᱟᱨ ᱱᱩᱭ ᱦᱚᱸᱭ ᱢᱮᱱ ᱠᱮᱫᱟ, ᱤᱧᱟᱹᱜ ᱯᱨᱚᱵᱷᱟᱥ ᱪᱮᱱᱮᱞ ᱛᱮ ᱱᱚᱣᱟᱧ ᱠᱩᱞᱟ᱾ ᱟᱨ ᱟᱯᱮᱭᱟᱜ ᱡᱟᱦᱟᱸ ᱫᱟᱹᱵᱤ, ᱱᱚᱣᱟ ᱥᱚᱢᱟᱡᱽ ᱨᱮ ᱥᱚᱝᱵᱤᱫᱷᱟᱱ ᱟᱨ ᱜᱚᱱᱚᱛᱚᱱᱛᱨᱚ ᱞᱟᱹᱜᱩᱜ ᱢᱟ, ᱱᱚᱣᱟ ᱤᱧ ᱥᱟᱯᱳᱨᱴᱟ᱾ ᱟᱨ ᱡᱟᱦᱟᱸ ᱛᱤ ᱨᱮᱜᱮ ᱯᱮ ᱦᱤᱡᱩᱜᱼᱟ, ᱤᱧ ᱥᱟᱯᱳᱨᱴ ᱯᱮᱭᱟ, ᱱᱚᱣᱟ ᱜᱮ ᱩᱱᱤ ᱫᱚᱭ ᱞᱟᱹᱭ ᱠᱮᱜᱼᱟ᱾ ᱟᱪᱪᱷᱟ, ᱛᱮᱦᱮᱧ ᱟᱵᱚ ᱥᱳᱥᱟᱞ ᱢᱤᱰᱤᱭᱟ ᱛᱮᱦᱚᱸ, ᱢᱤᱰᱤᱭᱟ ᱛᱮᱦᱚᱸ ᱡᱟᱦᱟᱸ ᱧᱮᱞᱚᱜᱚᱜ ᱠᱟᱱᱟ ᱡᱮ ᱟᱵᱚᱣᱟᱜ ᱫᱚ ᱢᱤᱫᱴᱟᱝ ᱠᱟᱥᱴᱚᱢ ᱢᱮᱱᱟᱜᱼᱟ ᱥᱮ ᱠᱟᱥᱴᱚᱢᱟᱨᱤ ᱞᱚ ᱢᱮᱱᱟᱜᱼᱟ, ᱛᱚ ᱥᱟᱹᱨᱤᱜᱮ ᱠᱤ ᱟᱵᱚᱣᱟᱜ ᱠᱟᱥᱴᱚᱢᱟᱨᱤ ᱞᱚ ᱢᱮᱱᱟᱜᱼᱟ? ᱤᱧ ᱫᱩᱧ ᱢᱚᱱᱮᱭᱟ ᱠᱟᱥᱴᱚᱢᱟᱨᱤ ᱞᱚ ᱫᱚ ᱵᱟᱹᱱᱩᱜᱼᱟ, ᱠᱟᱥᱴᱚᱢᱟᱨᱤ ᱯᱨᱮᱠᱴᱤᱥ ᱢᱮᱱᱟᱜᱼᱟ᱾ ᱟᱹᱰᱤ ᱫᱤᱱ ᱠᱷᱚᱱᱟᱜ ᱱᱚᱜᱼᱚᱭ ᱠᱟᱥᱴᱚᱢᱟᱨᱤ ᱢᱟᱱᱮ ᱟᱵᱚ ᱥᱚᱢᱟᱡᱽ ᱵᱮᱵᱚᱥᱛᱷᱟ ᱪᱟᱹᱞᱩ ᱦᱤᱡᱩᱜ ᱠᱟᱱᱟ᱾ ᱟᱫᱚ ᱱᱚᱣᱟ ᱢᱤᱫᱴᱮᱱ ᱯᱨᱮᱠᱴᱤᱥ ᱦᱤᱥᱟᱹᱵ ᱛᱮ ᱞᱟᱹᱜᱩ ᱟᱠᱟᱱᱟ, ᱟᱵᱚ ᱵᱚᱱ ᱯᱨᱮᱠᱴᱤᱥ ᱟᱠᱟᱫᱟ, ᱠᱤᱱᱛᱩ ᱱᱚᱣᱟ ᱫᱚ ᱞᱚ ᱨᱮᱫᱚ ᱟᱹᱣᱨᱤ ᱯᱚᱨᱤᱱᱚᱛᱚᱜᱼᱟ᱾ ᱟᱪᱪᱷᱟ, ᱟᱵᱚᱣᱟᱜ ᱥᱚᱢᱟᱡᱽ ᱨᱮ ᱜᱚᱱᱚᱛᱚᱱᱛᱨᱚ ᱞᱟᱹᱜᱩᱜ ᱢᱟ, ᱛᱚ ᱪᱮᱫ ᱚᱱᱠᱟᱱ ᱢᱩᱦᱤᱢ ᱯᱟᱲᱟᱣ ᱮᱱᱛᱮ ᱛᱮᱦᱮᱧ ᱟᱵᱚᱣᱟᱜ ᱥᱚᱢᱟᱡᱽ ᱨᱮ ᱜᱚᱱᱚᱛᱚᱱᱛᱨᱚ ᱞᱟᱹᱜᱩ ᱨᱮᱭᱟᱜ ᱠᱟᱛᱷᱟ ᱥᱮᱸᱜᱮᱞ ᱚᱵᱷᱤᱡᱟᱱᱮ ᱞᱟᱹᱭᱮᱫ ᱠᱟᱱᱟ? ᱜᱚᱱᱚᱛᱚᱱᱛᱨᱚ ᱢᱟᱱᱮ ᱫᱚ ᱱᱚᱣᱟᱧ ᱵᱩᱡᱷᱟᱹᱣᱟ ᱡᱮ ᱱᱚᱜᱼᱚᱭ ᱡᱮ ᱥᱟᱱᱟᱢ ᱦᱚᱲ ᱛᱮ ᱢᱤᱫᱴᱮᱱ ᱠᱚ ᱨᱟᱭᱟ, ᱵᱤᱪᱟᱹᱨ ᱠᱚ ᱥᱟᱱᱟᱢ ᱦᱚᱲᱟᱜ, ᱡᱮᱢᱚᱱ ᱥᱟᱵ ᱠᱟᱜ ᱢᱮ ᱱᱚᱜᱼᱚᱭ ᱟᱵᱚ ᱱᱚᱜᱼᱚᱭ ᱞᱳᱠᱥᱚᱵᱷᱟ ᱵᱷᱳᱴ ᱛᱟᱵ ᱮᱱᱟ, ᱛᱚ ᱞᱳᱠᱥᱚᱵᱷᱟ ᱥᱟᱱᱟᱢ ᱦᱚᱲᱟᱜ ᱵᱷᱳᱴ ᱛᱮ ᱦᱩᱭᱱᱟ, ᱠᱤᱱᱛᱩ ᱢᱤᱫᱴᱟᱝ ᱟᱹᱛᱩ ᱚᱲᱟᱜ ᱨᱮ ᱡᱟᱦᱟᱸᱭ ᱢᱟᱹᱡᱷᱤ ᱦᱚᱲᱮ ᱪᱩᱱᱟᱹᱜ ᱠᱟᱱᱟ, ᱚᱱᱟ ᱫᱚ ᱠᱤᱱᱛᱩ ᱵᱚᱝᱥᱚ ᱯᱚᱨᱚᱢᱯᱚᱨᱟᱜᱚᱛᱚ ᱦᱩᱭᱩᱜ ᱠᱟᱱᱟ, ᱟᱹᱰᱤ ᱫᱤᱱ ᱠᱷᱚᱱ ᱱᱚᱣᱟ ᱪᱟᱞᱟᱣ ᱦᱤᱡᱩᱜ ᱠᱟᱱᱟ᱾ ᱡᱮᱭᱥᱮ ᱠᱤ ᱨᱟᱡᱟ ᱠᱟ ᱵᱮᱴᱟ ᱨᱟᱡᱟ ᱟᱨ ᱢᱟᱱᱮ ᱢᱟᱹᱡᱷᱤ ᱠᱟ ᱵᱮᱴᱟ ᱢᱟᱹᱡᱷᱤ᱾ ᱴᱷᱤᱠ, ᱚᱱᱮ ᱚᱱᱠᱟ ᱦᱩᱭᱩᱜ ᱠᱟᱱᱟ᱾ ᱟᱨ ᱩᱱᱤ ᱫᱚ ᱚᱥᱤᱠᱠᱷᱤᱛᱚ ᱨᱮᱦᱚᱸᱭ, ᱟᱱᱯᱟᱲ ᱨᱮᱦᱚᱸᱭ, ᱥᱚᱝᱵᱤᱫᱷᱟᱱ ᱟᱭᱤᱱ ᱠᱟᱹᱱᱩᱱ ᱵᱟᱭ ᱵᱟᱲᱟᱭ ᱨᱮᱦᱚᱸ ᱩᱱᱤ ᱫᱚ ᱢᱟᱹᱡᱷᱤ ᱜᱮ ᱦᱩᱭᱩᱜ ᱠᱟᱱᱟ᱾ ᱟᱨ ᱱᱚᱣᱟᱛᱮ ᱥᱚᱢᱟᱡᱽ ᱠᱤᱱᱛᱩ ᱠᱷᱟᱨᱟᱯᱚᱜ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱛᱚ ᱟᱨ ᱢᱤᱫᱴᱟᱝ ᱠᱩᱠᱞᱤ, ᱡᱮ ᱛᱤᱦᱤᱧ ᱱᱚᱣᱟ ᱟᱵᱚ ᱮᱞᱟᱠᱟ ᱨᱮᱜᱮ ᱟᱹᱰᱤᱜᱟᱱ ᱥᱟᱱᱛᱟᱲ ᱥᱮ ᱥᱟᱱᱛᱟᱲ ᱟᱹᱫᱤᱵᱟᱹᱥᱤ ᱵᱚᱭᱦᱟ ᱠᱚ ᱢᱮᱱᱟᱜ ᱠᱚᱣᱟ ᱥᱮ ᱦᱚᱲ ᱠᱚ ᱢᱮᱱᱟᱜ ᱠᱚᱣᱟ, ᱛᱤᱦᱤᱧ ᱱᱚᱝᱠᱟᱱᱟᱜ ᱢᱟᱱᱮ ᱱᱚᱜᱼᱚᱭ ᱡᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱫᱚ ᱠᱚ ᱢᱮᱛᱟᱜ ᱠᱟᱱᱟ ᱡᱟᱦᱟᱸ ᱟᱸᱫᱳᱲ, ᱛᱚ ᱱᱚᱣᱟ ᱟᱸᱫᱳᱲ ᱠᱚᱨᱮ ᱱᱩᱠᱩ ᱟᱹᱫᱤᱵᱟᱹᱥᱤ ᱟᱵᱚ ᱮᱞᱟᱠᱟ ᱫᱷᱟᱨᱮ ᱯᱟᱥᱮ ᱨᱮᱱ ᱦᱚᱲ ᱪᱮᱫᱟᱜ ᱵᱟᱠᱚ ᱜᱚᱲᱚᱜ ᱠᱟᱱᱟ? ᱤᱧ ᱫᱩᱧ ᱢᱮᱱᱟ, ᱵᱟᱝ ᱜᱚᱲᱚ ᱫᱚ ᱵᱟᱝᱟ, ᱜᱚᱲᱚ ᱜᱮ ᱢᱮᱱᱟᱜ ᱠᱚᱣᱟ, ᱟᱹᱰᱤ ᱜᱟᱱ ᱡᱟᱹᱥᱛᱤ ᱜᱮᱠᱚ ᱜᱚᱲᱚᱜ ᱠᱟᱱᱟ᱾ ᱟᱨ ᱫᱷᱟᱹᱨᱛᱤ ᱡᱟᱠᱟᱛ ᱨᱮ ᱱᱚᱜᱼᱚᱭ ᱟᱹᱰᱤ ᱜᱟᱱ ᱦᱚᱲ ᱠᱚ ᱜᱚᱲᱚᱜ ᱠᱟᱱᱟ᱾ ᱠᱤᱪᱷᱩ ᱦᱚᱲ ᱢᱮᱱᱟᱜ ᱠᱚᱣᱟ ᱡᱟᱦᱟᱸᱭ ᱫᱚ ᱵᱟᱠᱚ ᱜᱚᱲᱚᱜ ᱠᱟᱱᱟ, ᱪᱟᱦᱮ ᱩᱱᱠᱩ ᱠᱚ ᱥᱴᱩᱰᱮᱱᱴ ᱠᱟᱱ, ᱪᱟᱹᱠᱨᱤ ᱡᱤᱵᱤ ᱠᱟᱱ, ᱡᱟᱦᱟᱸᱭ ᱜᱮ, ᱩᱱᱠᱩ ᱫᱚ ᱱᱤᱡᱮ ᱜᱳᱞᱟᱢ ᱠᱟᱱ ᱫᱚ ᱵᱟᱠᱚ ᱜᱚᱲᱚᱜ ᱠᱟᱱᱟ᱾ ᱩᱱᱠᱩ ᱵᱟᱠᱚ ᱠᱩᱥᱤᱜ ᱠᱟᱱᱟ ᱡᱮ ᱟᱛᱳ ᱨᱮ ᱱᱚᱝᱠᱟ ᱢᱤᱫᱴᱮᱱ ᱚᱥᱤᱠᱠᱷᱤᱛᱚ ᱵᱩᱞ ᱢᱟᱛᱟᱞ ᱢᱟᱹᱡᱷᱤ ᱦᱚᱲ ᱛᱟᱦᱮᱱ ᱢᱟ, ᱩᱱᱤᱧ ᱡᱚᱦᱟᱨᱮᱭᱟ, ᱤᱧ ᱥᱤᱠᱠᱷᱤᱛᱚ ᱦᱚᱲ, ᱥᱚᱢᱟᱡᱽ ᱱᱤᱭᱮᱛᱮ ᱴᱷᱤᱠ ᱢᱚᱛᱚ ᱵᱟᱭ ᱫᱟᱲᱮᱭᱟᱜᱼᱟ, ᱪᱟᱹᱞᱩ ᱪᱮᱫ ᱜᱮ ᱵᱟᱭ ᱵᱟᱲᱟᱭᱟ, ᱩᱱᱤᱧ ᱡᱚᱦᱟᱨ ᱵᱟᱲᱟᱭᱟ, ᱟᱨ ᱩᱱᱤ ᱱᱤᱛᱮ ᱥᱚᱢᱟᱡᱽ ᱪᱟᱞᱟᱜ ᱵᱟᱝᱟ᱾ ᱩᱱᱠᱩ ᱦᱚᱸᱠᱚ ᱵᱤᱨᱳᱫᱷᱮ ᱜᱮᱭᱟ, ᱢᱮᱱᱠᱷᱟᱱ ᱥᱟᱢᱟᱝ ᱨᱮ ᱦᱮᱡ ᱵᱟᱠᱚ ᱫᱟᱲᱮᱭᱟᱜ ᱠᱟᱱᱟ, ᱥᱮ ᱩᱱᱠᱩ ᱜᱳᱞᱟᱢ ᱨᱮ ᱢᱮᱱᱟᱜ ᱠᱚᱣᱟ᱾ ᱪᱮᱫᱟᱜ ᱥᱮ ᱩᱱᱠᱩ ᱡᱩᱫᱤ ᱠᱚ ᱦᱤᱡᱩᱜᱼᱟ ᱥᱟᱢᱱᱮ ᱨᱮ, ᱩᱱᱠᱩ ᱠᱚ ᱢᱮᱛᱟ ᱠᱚᱣᱟ, "ᱟᱢᱞᱮ ᱵᱟᱨ ᱢᱮᱭᱟ, ᱟᱢᱞᱮ ᱡᱩᱨᱤᱢᱟᱱᱟ ᱢᱮᱭᱟ, ᱚᱱᱛᱮ ᱟᱞᱚᱢ ᱪᱟᱞᱟᱜᱼᱟ᱾" ᱢᱟᱱᱮ ᱢᱟᱹᱡᱷᱤ ᱦᱚᱲᱟᱜ ᱵᱤᱨᱳᱫᱷ ᱨᱮᱢ ᱨᱚᱲ ᱠᱟᱜ ᱥᱮᱜᱮ ᱟᱢ ᱠᱚ ᱰᱟᱸᱰᱚᱢ ᱢᱮᱭᱟ ᱥᱮ ᱯᱷᱩᱲ ᱢᱮᱭᱟ ᱠᱚ ᱥᱮ ᱠᱚ ᱵᱟᱨ ᱢᱮᱭᱟ᱾ ᱟᱫᱚ ᱱᱚᱣᱟ ᱠᱷᱟᱹᱛᱤᱨ ᱛᱮ ᱵᱚᱛᱚᱨ ᱛᱮ ᱟᱹᱰᱤᱜᱟᱱ ᱦᱚᱲ ᱥᱟᱢᱱᱮ ᱨᱮ ᱵᱟᱠᱚ ᱦᱤᱡᱩᱜ ᱠᱟᱱᱟ᱾ ᱟᱫᱚ ᱤᱧ ᱫᱩᱧ ᱢᱚᱱᱮᱭᱟ ᱡᱮ ᱟᱹᱰᱤᱜᱟᱱ ᱦᱚᱲ ᱜᱚᱲᱚ ᱨᱮ ᱢᱮᱱᱟᱜ ᱠᱚᱣᱟ᱾ ᱟᱪᱪᱷᱟ, ᱛᱮᱦᱮᱧᱟᱜ ᱰᱮᱴ ᱨᱮ ᱡᱟᱦᱟᱸ ᱚᱠᱟ ᱱᱚᱣᱟ ᱫᱷᱚᱨᱱᱟ ᱯᱨᱚᱫᱚᱨᱥᱚᱱ ᱡᱟᱦᱟᱸ ᱠᱚᱨᱢᱚᱥᱩᱪᱤ ᱨᱮ, ᱛᱚ ᱥᱩᱫᱷᱩ ᱥᱟᱛᱩᱲ ᱵᱞᱚᱠ ᱢᱚᱛᱚ ᱜᱮ ᱱᱚᱝᱠᱟ ᱫᱷᱚᱨᱱᱟ ᱯᱨᱚᱫᱚᱨᱥᱚᱱ ᱦᱩᱭᱩᱜ ᱠᱟᱱᱟ ᱥᱮ ᱟᱨᱦᱚᱸ ᱮᱴᱟᱜ ᱮᱴᱟᱜ ᱡᱟᱭᱜᱟ ᱨᱮᱦᱚᱸ? ᱵᱟᱝ, ᱟᱞᱮ ᱥᱮᱸᱜᱮᱞ ᱚᱵᱷᱤᱡᱟᱱ 5 ᱛᱟᱹᱨᱤᱠᱷ, 5 ᱡᱩᱞᱟᱭ ᱠᱷᱚᱱᱟᱜ ᱱᱚᱣᱟ ᱢᱩᱪᱟᱹᱫ ᱛᱟᱹᱨᱤᱠᱷ ᱯᱚᱨᱡᱚᱱᱛᱚ ᱡᱩᱞᱟᱭ ᱪᱟᱞᱟᱜ ᱜᱮᱭᱟ᱾ ᱟᱨ ᱯᱟᱸᱪ ᱨᱟᱡᱽ ᱵᱟᱝ, ᱥᱟᱛ ᱨᱟᱡᱽ ᱨᱮ ᱪᱟᱞᱟᱜ ᱠᱟᱱᱟ, ᱵᱤᱦᱟᱨ, ᱵᱮᱝᱜᱚᱞ, ᱟᱥᱟᱢ, ᱩᱲᱤᱥᱥᱟ, ᱚᱨᱩᱱᱟᱪᱚᱞ ᱯᱨᱚᱫᱮᱥ ᱟᱨ ᱛᱨᱤᱯᱩᱨᱟ᱾ ᱟᱪᱪᱷᱟ ᱜᱚᱢᱠᱮ, ᱟᱨ ᱢᱤᱫᱴᱟᱝ ᱠᱩᱠᱞᱤ, ᱡᱮ ᱛᱤᱦᱤᱧ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱳᱥᱟᱞ ᱢᱤᱰᱤᱭᱟ ᱨᱮ ᱩᱱᱤᱭᱟᱜ ᱠᱟᱹᱢᱤ ᱦᱚᱨᱟ ᱥᱳᱥᱟᱞ ᱢᱤᱰᱤᱭᱟ ᱛᱮᱜᱮ ᱧᱮᱞ ᱦᱩᱭ ᱠᱟᱱᱟ ᱡᱮ ᱟᱹᱰᱤ ᱵᱷᱟᱭᱨᱟᱞ ᱢᱤᱫᱴᱟᱝ ᱡᱟᱦᱟᱸ ᱫᱚ ᱴᱚᱯᱤᱠ, ᱡᱮ ᱦᱟᱸᱰᱮ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ, ᱟᱨ ᱢᱟᱹᱡᱷᱤ ᱵᱚᱱ ᱵᱚᱫᱚᱞ ᱠᱚᱣᱟ, ᱥᱚᱢᱟᱡᱽ ᱵᱚᱱ ᱵᱟᱧᱪᱟᱣᱟ᱾ ᱛᱚ ᱱᱚᱣᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱵᱮᱱ᱾ ᱦᱟᱺᱰᱤ ᱫᱚ ᱵᱟᱹᱲᱤᱡ ᱜᱮᱭᱟ, ᱱᱚᱣᱟ ᱫᱚᱵᱚᱱ ᱵᱟᱲᱟᱭ ᱜᱮᱭᱟ ᱥᱟᱱᱟᱢ ᱦᱚᱲ ᱜᱮ, ᱠᱤᱱᱛᱩ ᱟᱹᱰᱤ ᱫᱤᱱ ᱠᱷᱚᱱ ᱱᱚᱜᱼᱚᱭ ᱪᱟᱹᱞᱩ ᱦᱮᱡ ᱟᱠᱟᱱ ᱛᱮ ᱢᱤᱫᱴᱮᱱ ᱥᱚᱢᱟᱡᱽ ᱨᱮ ᱥᱤᱥᱴᱮᱢ ᱵᱮᱱᱟᱣ ᱟᱠᱟᱱᱟ, ᱯᱨᱮᱠᱴᱤᱥ ᱵᱮᱱᱟᱣ ᱟᱠᱟᱱᱟ ᱟᱨ ᱪᱮᱫ᱾ ᱟᱫᱚ ᱠᱤᱱᱛᱩ ᱱᱚᱣᱟ ᱯᱨᱮᱠᱴᱤᱥ ᱫᱚ ᱪᱟᱵᱟ ᱞᱟᱹᱠᱛᱤ ᱠᱟᱱᱟ ᱟᱞᱮᱭᱟᱜ ᱢᱮᱱ ᱛᱮᱫᱚ᱾ ᱠᱤᱱᱛᱩ ᱱᱤᱛᱚᱜ ᱫᱚ ᱱᱚᱣᱟ ᱴᱚᱯᱤᱠ ᱨᱮᱫᱚ ᱩᱱᱟᱹᱜ ᱜᱟᱱ ᱵᱟᱝ ᱪᱚᱨᱪᱟ ᱠᱟᱛᱮᱫ ᱥᱚᱢᱟᱡᱽ ᱵᱟᱧᱪᱟᱣ ᱨᱮ ᱪᱚᱨᱪᱟ ᱦᱩᱭᱩᱜ ᱞᱟᱹᱠᱛᱤ ᱠᱟᱱᱟ᱾ ᱦᱟᱺᱰᱤ ᱡᱟᱦᱟᱸᱭ ᱠᱚ ᱢᱟᱹᱨᱟ, ᱢᱟᱹᱨ ᱦᱚᱪᱚ ᱠᱚ, ᱤᱧ ᱫᱩᱧ ᱢᱮᱱᱟ ᱢᱟᱹᱨ ᱢᱟᱹᱨ ᱛᱮᱠᱚ ᱜᱚᱡ ᱦᱚᱪᱚ ᱟᱨ ᱠᱚ ᱞᱚᱦᱚᱢ ᱦᱚᱪᱚ, ᱩᱱᱠᱩ ᱫᱚᱠᱚ ᱪᱟᱵᱟ ᱦᱚᱪᱚ, ᱚᱱᱟ ᱠᱷᱟᱱ ᱜᱮ ᱵᱷᱟᱜᱮᱭᱟ᱾ ᱦᱟᱺᱰᱤ ᱫᱚ ᱪᱮᱫ ᱮᱢ ᱵᱤᱪᱟᱹᱨᱟ? ᱢᱤᱫ ᱦᱚᱲ ᱢᱟᱹᱡᱷᱤ ᱦᱚᱲᱮ ᱢᱮᱱᱟ, "ᱢᱟ ᱤᱧᱟᱹᱜ ᱫᱚ ᱦᱟᱺᱰᱤ ᱪᱷᱟᱲᱟ ᱫᱚ ᱵᱟᱝ ᱪᱟᱹᱞᱩᱜ ᱛᱤᱧᱟᱹ ᱵᱚᱸᱜᱟ ᱵᱩᱨᱩ", ᱢᱟ ᱪᱮᱫ ᱮᱢ ᱢᱮᱛᱟᱭᱟ ᱩᱱᱤ? ᱟᱪᱪᱷᱟ ᱜᱚᱢᱠᱮ, ᱟᱹᱰᱤᱜᱟᱱ ᱦᱚᱲ ᱠᱚ ᱠᱚᱢᱮᱱᱴᱮᱫ ᱠᱟᱱᱟ ᱡᱮ ᱡᱮᱦᱮᱛᱩ ᱥᱮᱸᱜᱮᱞ ᱚᱵᱷᱤᱡᱟᱱ ᱯᱟᱦᱴᱟ ᱠᱷᱚᱱ ᱦᱟᱺᱰᱤ ᱵᱤᱨᱳᱫᱷᱤ ᱠᱟᱛᱷᱟᱭ ᱨᱚᱲᱮᱫ ᱠᱟᱱᱟ, ᱛᱚ ᱱᱚᱣᱟ ᱠᱚ ᱨᱚᱲ ᱢᱮᱱᱫᱟ ᱡᱮ ᱟᱢᱟᱜ ᱵᱩᱠᱟᱹ ᱫᱚ ᱠᱤ ᱛᱚᱯᱟ ᱥᱚᱢᱚᱭ ᱡᱮ ᱢᱤᱥᱴᱤ ᱫᱟᱜ ᱠᱚ ᱪᱚᱰᱚᱨ ᱞᱮᱫᱟ? ᱛᱚ ᱱᱚᱣᱟ ᱛᱤᱱᱟᱹᱜ ᱜᱟᱱ ᱡᱩᱠᱛᱤᱜᱚᱛᱚ ᱱᱩᱠᱩᱣᱟᱜ ᱠᱚᱢᱮᱱᱴ? ᱟᱵᱮᱱ ᱱᱚᱣᱟ ᱨᱤᱯᱞᱟᱭ ᱯᱷᱟᱞᱛᱩ ᱠᱚᱢᱮᱱᱴ, ᱯᱷᱟᱞᱛᱩ ᱠᱚᱢᱮᱱᱴ᱾ ᱡᱟᱦᱟᱸᱭ ᱚᱱᱠᱟ ᱠᱚ ᱢᱮᱱᱫᱟ ᱩᱱᱠᱩᱧ ᱢᱮᱛᱟ ᱠᱚᱣᱟ ᱡᱮ ᱦᱮᱸ, ᱱᱚᱣᱟ ᱫᱚ ᱥᱟᱹᱨᱤᱜᱮ ᱟᱹᱰᱤ ᱫᱤᱱ ᱠᱷᱚᱱ ᱟᱵᱚ ᱵᱚᱱ ᱪᱟᱹᱞᱩ ᱟᱹᱜᱩᱭᱮᱫᱟ ᱦᱟᱺᱰᱤ ᱱᱤᱭᱮᱛᱮ, ᱦᱟᱺᱰᱤ ᱵᱚᱱ ᱪᱚᱰᱚᱨᱮᱜᱼᱟ, ᱢᱮᱱᱠᱷᱟᱱ ᱫᱚ ᱦᱟᱺᱰᱤ ᱫᱚ ᱵᱷᱟᱹᱞᱟᱹᱭ ᱡᱤᱱᱤᱥ ᱫᱚ ᱵᱟᱝ ᱠᱟᱱᱟ᱾ ᱪᱚᱰᱚᱨ ᱮᱫᱟᱵᱚᱱ ᱟᱹᱰᱤ ᱫᱤᱱ ᱠᱷᱚᱱ, ᱢᱮᱱᱠᱷᱟᱱ ᱫᱚ ᱟᱵᱚ ᱫᱚ ᱦᱟᱺᱰᱤ ᱫᱚ ᱱᱚᱜᱼᱚᱭ ᱫᱟᱜ ᱠᱷᱚᱱ ᱜᱮ ᱦᱩᱭᱩᱜ ᱠᱟᱱᱟ᱾ ᱟᱨ ᱫᱟᱜ ᱜᱮ ᱟᱞᱮ ᱫᱚᱞᱮ ᱞᱟᱹᱭᱮᱜᱼᱟ ᱡᱮ ᱫᱟᱜ ᱪᱚᱰᱚᱨ ᱠᱟᱛᱮ ᱥᱚᱵ ᱠᱟᱹᱢᱤ ᱦᱚᱨᱟ ᱞᱟᱦᱟᱜᱼᱟ᱾ ᱤᱧ ᱫᱚ ᱩᱱᱠᱩᱧ ᱢᱮᱛᱟ ᱠᱚᱣᱟ ᱡᱟᱦᱟᱸᱭ ᱱᱚᱣᱟ ᱠᱚ ᱢᱮᱱ ᱮᱫᱟ ᱡᱮ ᱟᱯᱮ ᱨᱮᱱ ᱜᱤᱫᱽᱨᱟᱹ ᱦᱚᱸ ᱦᱟᱺᱰᱤ ᱢᱟᱹᱨ ᱦᱚᱪᱚ ᱠᱚᱯᱮ, ᱡᱩᱫᱤ ᱦᱟᱺᱰᱤ ᱵᱮᱥ ᱜᱮᱭᱟ, ᱦᱟᱺᱰᱤ ᱵᱚ ᱪᱚᱰᱚᱨ ᱮᱫᱟ, ᱛᱚ ᱦᱟᱺᱰᱤ ᱯᱚᱥᱟᱫ ᱠᱟᱱᱟ, ᱛᱚ ᱫᱮᱞᱟᱝ ᱵᱟᱹᱵᱩ, ᱟᱢᱨᱮᱱ ᱵᱟᱹᱦᱩ, ᱟᱢᱨᱮᱱ ᱜᱤᱫᱽᱨᱟᱹ ᱥᱟᱱᱟᱢ ᱦᱚᱲ ᱢᱟᱹᱨ ᱦᱚᱪᱚ ᱠᱚᱢ, ᱡᱟᱦᱮᱨ ᱨᱮ ᱵᱚᱸᱜᱟ ᱵᱩᱨᱩᱭ ᱢᱮ, ᱪᱚᱞᱚ ᱯᱩᱨᱟᱹ ᱢᱟᱹᱨ ᱢᱮ᱾ ᱪᱮᱫᱟᱜ ᱵᱟᱢ ᱢᱟᱹᱨ ᱦᱚᱪᱚᱭᱮᱫ ᱠᱚᱣᱟ? ᱡᱟᱦᱟᱸ ᱛᱤᱱᱟᱹᱜ ᱠᱤᱥᱟᱹᱬ ᱠᱚ, ᱡᱟᱦᱟᱸ ᱛᱤᱱᱟᱹᱜ ᱩᱱᱠᱩ ᱰᱟᱠᱛᱟᱨ ᱤᱧᱡᱤᱱᱤᱭᱟᱨ ᱠᱚ ᱢᱮᱱᱟᱜ ᱠᱚ, ᱩᱱᱠᱩ ᱨᱮᱱ ᱜᱤᱫᱽᱨᱟᱹ ᱟᱠᱚ ᱠᱚ ᱥᱟᱦᱟ ᱠᱚᱣᱟ ᱠᱚ ᱦᱟᱺᱰᱤ ᱠᱷᱚᱱ, ᱠᱤᱱᱛᱩ ᱟᱠᱚ ᱫᱚᱠᱚ ᱞᱟᱹᱭᱟ ᱡᱮ ᱦᱟᱺᱰᱤ ᱫᱚ ᱟᱵᱚᱣᱟᱜ ᱠᱟᱱᱟ᱾ ᱪᱤᱞᱤᱭᱟ ᱱᱩᱠᱩ ᱫᱚ? ᱵᱚᱠᱟ ᱵᱷᱟᱹᱲᱩᱣᱟᱹ ᱠᱟᱱᱟ ᱠᱚ᱾ ᱦᱟᱺᱰᱤ ᱥᱚᱢᱟᱡᱽ ᱠᱷᱚᱱ ᱪᱟᱵᱟ ᱛᱮᱜᱮ ᱦᱩᱭᱩᱜᱼᱟ, ᱟᱞᱮ ᱞᱮ ᱢᱮᱱᱮᱫᱼᱟ᱾ ᱟᱨ ᱡᱟᱦᱟᱸᱭ ᱱᱚᱣᱟ ᱠᱚ ᱠᱚᱢᱮᱱᱴ ᱮᱫᱟ, ᱩᱱᱠᱩ ᱫᱚᱧ ᱢᱮᱱᱟ, ᱩᱱᱠᱩ ᱫᱚ ᱡᱚᱢ ᱦᱚᱪᱚ ᱠᱚ, ᱧᱩ ᱦᱚᱪᱚ ᱠᱚ ᱟᱨ ᱜᱚᱡ ᱦᱚᱪᱚ ᱠᱚ, ᱟᱨ ᱤᱱᱟᱹ ᱠᱷᱟᱡ ᱥᱚᱢᱟᱡᱽ ᱥᱩᱫᱷᱟᱹᱨᱚᱜᱼᱟ᱾ ᱛᱚ ᱛᱮᱦᱮᱧ ᱥᱳᱥᱟᱞ ᱢᱤᱰᱤᱭᱟ ᱛᱮᱜᱮ ᱧᱮᱞᱚᱜ ᱠᱟᱱᱟ ᱡᱟᱦᱟᱸ ᱞᱮᱠᱟ ᱡᱮ ᱥᱟᱞᱠᱷᱟᱱ ᱢᱩᱨᱢᱩᱣᱟᱜ ᱡᱟᱦᱟᱸ ᱟᱭᱰᱤᱭᱳᱞᱚᱡᱤ ᱟᱹᱰᱤ ᱟᱹᱰᱤ ᱡᱟᱭᱜᱟ ᱨᱮᱠᱚ ᱮᱠᱥᱮᱯᱴ ᱠᱟᱫᱟ, ᱥᱮ ᱟᱹᱰᱤ ᱟᱹᱰᱤ ᱡᱟᱭᱜᱟ ᱱᱚᱣᱟ ᱢᱟᱫᱽᱫᱷᱚᱢ ᱛᱮ ᱵᱟᱯᱞᱟ ᱵᱤᱦᱟᱹ, ᱵᱷᱟᱸᱰᱟᱱ, ᱪᱷᱩᱛ ᱪᱷᱟᱹᱴᱭᱟᱹᱨ, ᱵᱷᱟᱸᱰᱟᱱ ᱠᱚᱨᱮ ᱱᱚᱣᱟ ᱡᱤᱱᱤᱥ ᱠᱚ ᱮᱠᱥᱮᱯᱴ ᱠᱟᱫᱟ᱾ ᱛᱚ ᱡᱟᱭᱦᱳᱠ, ᱱᱚᱣᱟ ᱤᱭᱩᱴᱩᱵᱽ ᱯᱟᱦᱴᱟ ᱠᱷᱚᱱ ᱟᱵᱮᱱ ᱟᱹᱰᱤ ᱟᱹᱰᱤ ᱥᱟᱨᱦᱟᱣ ᱟᱨ ᱢᱟ ᱡᱚᱦᱟᱨ᱾ ᱠᱟᱹᱴᱤᱡ ᱩᱯᱨᱩᱢ? ᱤᱧ ᱫᱚ ᱥᱩᱱᱤᱞ ᱦᱟᱸᱥᱫᱟ ᱠᱟᱹᱱᱟᱹᱧ ᱟᱨ ᱥᱮᱸᱜᱮᱞ ᱡᱩᱵᱚ ᱪᱷᱟᱛᱨᱚ ᱢᱳᱨᱪᱟ ᱨᱮᱱ ᱯᱚᱥᱪᱤᱢᱵᱚᱝᱜᱚ ᱨᱟᱡᱽᱡᱚ ᱥᱚᱵᱷᱟᱯᱚᱛᱤ᱾ ᱢᱟ ᱛᱚᱵᱮ ᱤᱭᱩᱴᱩᱵᱽ ᱯᱟᱦᱴᱟ ᱠᱷᱚᱱ ᱟᱹᱰᱤ ᱟᱹᱰᱤ ᱜᱚᱢᱠᱮ ᱡᱚᱦᱟᱨ᱾ ᱥᱮᱸᱜᱮᱞ ᱚᱵᱷᱤᱡᱟᱱ ᱡᱤᱛᱠᱟᱹᱨ᱾ ᱡᱤᱛᱠᱟᱹᱨ, ᱡᱤᱛᱠᱟᱹᱨ᱾